ᱯᱷᱟᱫᱟᱭᱟ ᱦᱟᱸᱜ, ᱯᱷᱟᱫᱟ ᱫᱚ᱾ ᱯᱷᱟᱫᱟᱭᱟ, ᱱᱤᱛᱚᱜ ᱯᱷᱟᱫᱟ ᱫᱷᱟᱨᱟ ᱵᱩᱡᱷᱟᱹᱜ ᱠᱟᱱᱟ᱾ ᱯᱷᱟᱫᱟᱭᱟ᱾ ᱦᱟᱱᱟ ᱫᱷᱟᱨᱮᱢ ᱛᱩᱞ ᱞᱮᱱᱠᱷᱟᱱ ᱵᱮᱴᱟᱨ ᱟᱨᱚ ᱴᱷᱤᱠ᱾ ᱜᱤᱫᱽᱨᱟᱹᱴᱟᱜ ᱵᱟᱭ ᱧᱮᱞᱚᱜ ᱠᱟᱱᱟ ᱦᱟᱱᱟ ᱯᱟᱥᱴᱟ ᱠᱷᱚᱱ᱾ ᱟᱡ ᱦᱚᱸᱭ ᱵᱟᱲᱟᱭ ᱠᱟᱱ ᱜᱮᱫᱚ ᱤᱱᱟᱹᱜ ᱫᱚ᱾ ᱟᱡ ᱦᱚᱸ ᱤᱱᱟᱹᱜ ᱵᱟᱲᱟᱭ ᱠᱟᱱ ᱜᱮᱫᱚ᱾ ᱵᱟᱝ, ᱢᱮᱱ ᱫᱚᱵᱚᱱ ᱢᱮᱱ᱾ ᱟᱫᱚ ᱱᱟᱥᱮᱱᱟᱜ ᱦᱳᱭ᱾ ᱩᱱᱤ ᱦᱚᱸ ᱢᱮᱱᱟ, ᱢᱟ ᱢᱮᱱᱟ, ᱵᱟᱹᱦᱩ ᱢᱟ ᱜᱤᱫᱽᱨᱟᱹ ᱜᱮ ᱤᱫᱤ ᱠᱟᱛᱮ ᱩᱴᱷᱟᱹᱣ ᱟᱹᱜᱩ ᱠᱮᱫᱟ᱾ ᱟᱫᱚᱧ ᱢᱮᱛᱟᱭ ᱠᱟᱱᱟ᱾ ᱦᱟᱱᱛᱮ ᱨᱮᱜᱮ ᱫᱚᱢᱮ ᱢᱮᱱᱟᱜ ᱠᱚ ᱥᱩᱨ ᱥᱮᱫ ᱨᱮ᱾ ᱦᱟᱱᱟ ᱢᱟᱲᱟᱝ ᱥᱮᱫ ᱫᱚᱦᱚᱭ ᱢᱟᱥᱮ᱾ ᱱᱚᱣᱟ ᱢᱟᱲᱟᱝ ᱥᱮᱫ ᱫᱚᱦᱚᱭ ᱢᱮ᱾ ᱚᱱᱟ ᱠᱟᱴ ᱨᱮ ᱵᱷᱟᱹᱭ᱾ ᱵᱟᱭ ᱜᱩᱲᱫᱟᱹ ᱢᱮ᱾ ᱵᱟᱝ, ᱵᱟᱭ ᱥᱮᱴᱟ, ᱵᱟᱭ ᱥᱮᱴᱟ᱾ ᱱᱚᱣᱟ ᱫᱚ ᱵᱟᱹᱭᱥᱟᱹᱣ ᱩᱰᱩᱠ ᱩᱛᱟᱹᱨ ᱟᱠᱟᱱᱟ᱾ ᱩᱱᱤ ᱫᱚ ᱵᱟᱝ, ᱩᱱᱤ ᱫᱚ ᱵᱟᱝ᱾ ᱟᱪᱪᱷᱟ, ᱦᱳᱭ, ᱟᱨ ᱢᱤᱫ ᱴᱩᱠᱩᱡ ᱢᱟᱹᱡᱷᱤ ᱚᱠᱟᱭᱮᱱᱟ? ᱟᱨ ᱢᱤᱫᱴᱟᱝ ᱨᱮ ᱫᱚ ᱛᱟᱵᱚ᱾ ᱦᱳᱭ᱾ ᱠᱟᱹᱯᱤ ᱫᱚ ᱵᱟᱢ ᱠᱷᱟᱣᱟ ᱫᱟᱲᱮᱭᱟᱜᱼᱟ᱾ ᱩᱱᱠᱤᱱ ᱜᱤᱫᱽᱨᱟᱹ ᱦᱚᱸ ᱟᱹᱜᱩ ᱧᱚᱜ ᱠᱤᱱ ᱢᱟ᱾ ᱱᱩᱠᱤᱱ ᱥᱟᱶᱛᱮ ᱜᱮ ᱪᱚ᱾ ᱢᱟᱹᱡᱷᱤ ᱵᱟᱵᱟ, ᱦᱟᱱᱠᱤᱱ ᱦᱚᱸ ᱟᱹᱜᱩ ᱩᱛᱟᱹᱨ ᱠᱤᱱ ᱢᱟ᱾ ᱱᱩᱠᱤᱱ ᱥᱟᱶᱛᱮ ᱜᱮ ᱪᱚ᱾ 8, 8᱾ ᱟᱨ ᱛᱤᱱᱟᱹᱜ ᱛᱟᱵᱚ? ᱟᱨᱦᱚᱸ ᱢᱮᱱᱟᱜ ᱜᱮᱭᱟ? ᱦᱮᱸ᱾ ᱵᱤᱥᱮ 8 ᱥᱮᱨ ᱥᱮᱱ ᱞᱮᱱᱟ᱾ ᱟᱨᱦᱚᱸ 12 ᱥᱮᱨ ᱵᱟᱝ? ᱦᱚᱸ, ᱟᱪᱪᱷᱟ, ᱴᱷᱤᱠ ᱜᱮᱭᱟ, ᱚᱰᱚᱠᱚᱜ ᱠᱟᱱᱟ ᱱᱟᱦᱟᱜ᱾ ᱜᱚᱢᱠᱮ, ᱟᱹᱵᱤᱱᱟᱜ ᱩᱯᱨᱩᱢ ᱵᱤᱱ ᱮᱢ ᱧᱚᱜᱟ? ᱟᱹᱞᱤᱧᱟᱜ ᱩᱯᱨᱩᱢ ᱫᱚ ᱵᱮᱞᱯᱟᱦᱟᱲᱤ ᱢᱟᱨᱟᱝ ᱢᱟᱹᱡᱷᱤ ᱠᱟᱱᱟᱞᱤᱧ᱾ ᱟᱫᱚ ᱱᱚᱰᱮ ᱡᱮ ᱱᱟᱦᱟᱜ ᱱᱚᱜᱼᱚᱭ ᱟᱵᱚ ᱵᱚ ᱡᱟᱣᱨᱟ ᱟᱠᱟᱱᱟ, ᱟᱹᱰᱤ ᱦᱚᱲ ᱵᱚ ᱧᱮᱞᱚᱜᱚᱜ ᱠᱟᱱᱟ, ᱟᱫᱚ ᱱᱚᱣᱟ ᱫᱚ ᱱᱟᱦᱟᱜ ᱪᱮᱫ ᱧᱩᱛᱩᱢ ᱛᱮᱵᱚ ᱡᱟᱣᱨᱟ ᱟᱠᱟᱱᱟ? ᱱᱚᱣᱟ ᱫᱚ ᱱᱟᱦᱟᱜ ᱵᱚ ᱡᱟᱣᱨᱟ ᱟᱠᱟᱱᱟ, ᱱᱚᱣᱟ ᱫᱚ ᱱᱟᱦᱟᱜ ᱱᱚᱣᱟ ᱚᱲᱟᱜ ᱨᱮᱠᱚ ᱡᱚᱢ ᱵᱤᱴᱚᱞ ᱟᱠᱟᱱᱟ᱾ ᱟᱪᱪᱷᱟ, ᱟᱪᱪᱷᱟ, ᱡᱚᱢ ᱵᱤᱴᱚᱞ᱾ ᱟᱫᱚ ᱚᱱᱟ ᱧᱩᱛᱩᱢ ᱛᱮ ᱛᱮᱦᱮᱧᱟᱜ ᱱᱚᱣᱟ ᱠᱟᱹᱢᱤ ᱦᱩᱭᱩᱜ ᱠᱟᱱᱟ᱾ ᱦᱚᱸ, ᱦᱩᱭᱩᱜ ᱠᱟᱱᱟ᱾ ᱟᱪᱪᱷᱟ, ᱟᱫᱚ ᱱᱚᱣᱟ ᱠᱟᱹᱢᱤ ᱨᱮ ᱱᱟᱦᱟᱜ, ᱟᱫᱚ ᱟᱹᱵᱤᱱ ᱠᱟᱹᱴᱤᱡ ᱵᱤᱱ ᱞᱟᱹᱭ ᱧᱚᱜᱟ, ᱚᱱᱟ ᱫᱚ ᱱᱟᱦᱟᱜ ᱪᱮᱫ ᱞᱮᱠᱟ ᱵᱚ ᱠᱟᱹᱢᱤ ᱠᱮᱫ ᱛᱟᱵᱚᱱᱟ ᱱᱟᱦᱟᱜ, ᱮᱛᱚᱦᱚᱵ ᱠᱷᱚᱱ ᱵᱤᱱ ᱞᱟᱹᱭ ᱧᱚᱜᱟ᱾ ᱱᱚᱣᱟ ᱫᱚ ᱱᱟᱦᱟᱜ ᱟᱵᱚ ᱵᱚ ᱠᱟᱹᱢᱤ ᱠᱮᱜᱼᱟ᱾ ᱜᱷᱟᱴ ᱵᱚ ᱪᱟᱞᱟᱣ ᱮᱱᱟ᱾ ᱜᱷᱟᱴ ᱵᱚ ᱪᱟᱞᱟᱣ ᱮᱱᱟ᱾ ᱟᱪᱪᱷᱟ᱾ ᱩᱱᱠᱤᱱ ᱡᱟᱦᱟᱸ ᱞᱮᱠᱟ ᱟᱵᱚᱣᱟᱜ ᱵᱷᱟᱸᱰᱟᱱ ᱨᱮ ᱦᱚᱭᱚ ᱢᱩᱰᱨᱟᱹ ᱢᱮᱱᱟᱜᱼᱟ, ᱚᱱᱠᱟ ᱵᱚ ᱦᱚᱭᱚ ᱢᱩᱰᱨᱟᱹ ᱠᱮᱫ ᱠᱤᱱᱟ᱾ ᱤᱱᱟᱹ ᱛᱟᱭᱚᱢ ᱚᱸᱰᱮ ᱠᱷᱚᱱ ᱚᱡᱷᱟ ᱠᱚᱣᱟᱜ ᱠᱟᱹᱢᱤ ᱡᱟᱦᱟᱸ ᱞᱮᱠᱟ ᱚᱱᱠᱟ ᱠᱚ ᱠᱟᱹᱢᱤ ᱠᱮᱫ ᱛᱮ ᱚᱲᱟᱜ ᱛᱮᱵᱚ ᱨᱩᱣᱟᱹᱲ ᱦᱮᱡ ᱮᱱᱟ᱾ ᱚᱲᱟᱜ ᱛᱮᱵᱚ ᱨᱩᱣᱟᱹᱲ ᱦᱮᱡ ᱮᱱᱟ᱾ ᱟᱪᱪᱷᱟ᱾ ᱱᱩᱠᱤᱱᱟᱜ ᱡᱟᱦᱟᱸ ᱠᱟᱹᱢᱤ ᱦᱩᱭᱩᱜ ᱠᱟᱱᱟ ᱱᱟᱦᱟᱜ, ᱱᱩᱠᱤᱱ ᱫᱚ ᱱᱟᱦᱟᱜ ᱢᱤᱫᱴᱟᱝ ᱯᱟᱛᱨᱚ ᱠᱩᱲᱤ ᱥᱟᱶ ᱠᱤᱱ ᱵᱟᱯᱞᱟ ᱞᱮᱱ ᱛᱟᱦᱮᱸᱫ᱾ ᱟᱪᱪᱷᱟ, ᱟᱪᱪᱷᱟ᱾ ᱛᱚ ᱪᱟᱸᱫᱚ ᱵᱚᱸᱜᱟ ᱵᱟᱭ ᱥᱟᱹᱠᱷᱭᱟᱹᱛᱟᱜ ᱠᱷᱟᱹᱛᱤᱨ ᱯᱟᱞᱮ ᱵᱟᱝ ᱫᱚᱭ ᱦᱟᱹᱴᱤᱧ ᱠᱮᱫ ᱠᱤᱱᱟ᱾ ᱟᱪᱪᱷᱟ᱾ ᱚᱱᱮ ᱚᱱᱟ ᱜᱮ ᱱᱟᱦᱟᱜ ᱛᱮᱦᱮᱧ ᱫᱚᱵᱚ ᱡᱟᱹᱛᱤ ᱛᱟᱞᱟᱜ ᱠᱤᱱᱟ, ᱟᱵᱚ ᱥᱚᱢᱟᱡᱽ ᱛᱮᱵᱚ ᱟᱹᱜᱩᱭᱮᱫ ᱠᱤᱱᱟ᱾ ᱟᱹᱜᱩᱭᱮᱫ ᱠᱤᱱᱟ, ᱱᱟᱯᱟᱭ ᱜᱮ᱾ ᱟᱫᱚ ᱱᱚᱣᱟ ᱵᱚᱸᱜᱟ ᱵᱩᱨᱩ ᱨᱮ ᱱᱚᱜᱼᱚᱭ ᱡᱮ ᱟᱵᱚ ᱱᱟᱦᱟᱜ ᱜᱷᱟᱴ ᱠᱷᱚᱱ ᱵᱚ ᱨᱩᱣᱟᱹᱲᱮᱱᱟ, ᱧᱮᱞ ᱠᱮᱜᱼᱟ ᱵᱚ, ᱚᱸᱰᱮ ᱢᱟ ᱱᱟᱦᱟᱜ ᱡᱟᱦᱟᱸ ᱠᱟᱹᱢᱤ ᱨᱮᱭᱟᱜ ᱠᱟᱛᱷᱟ ᱩᱱᱠᱤᱱ ᱢᱟ ᱱᱟᱦᱟᱜ ᱠᱤᱱ ᱠᱟᱹᱢᱤ ᱟᱠᱟᱫ ᱜᱮᱭᱟ, ᱱᱟᱦᱟᱜ ᱱᱩᱠᱤᱱ ᱠᱟᱨ ᱩᱴᱷᱟᱹᱣ ᱠᱤᱱ᱾ ᱟᱫᱚ ᱱᱚᱰᱮ ᱦᱮᱡ ᱠᱟᱛᱮ ᱧᱮᱞ ᱮᱱᱟ ᱫᱚ ᱱᱟᱦᱟᱜ ᱟᱹᱠᱤᱱ ᱜᱮ ᱢᱟᱲᱟᱝ ᱫᱚᱠᱤᱱ ᱠᱷᱚᱸᱰ ᱦᱚᱴᱚ ᱞᱮᱫ ᱛᱟᱦᱮᱸᱫ ᱦᱚᱞᱚᱝ ᱛᱮ᱾ ᱟᱫᱚ ᱚᱱᱟ ᱯᱚᱨᱮ ᱫᱚ ᱱᱟᱦᱟᱜ ᱪᱤᱞᱤ ᱪᱤᱞᱤ ᱠᱚᱵᱚ ᱞᱟᱜᱟᱣ ᱠᱮᱫ ᱠᱚᱣᱟ ᱚᱱᱟ ᱵᱚᱸᱜᱟ ᱵᱩᱨᱩ ᱨᱮ ᱛᱟᱵᱚ? ᱟᱵᱚ ᱱᱚᱣᱟ ᱵᱚᱸᱜᱟ ᱵᱩᱨᱩ ᱨᱮᱫᱚ ᱱᱟᱦᱟᱜ ᱯᱮᱭᱟ ᱱᱚᱣᱟ ᱵᱷᱤᱰᱤᱭᱳ ᱨᱮ ᱡᱟᱦᱟᱸ ᱧᱮᱞ ᱮᱱᱟ᱾ ᱦᱚᱸ, ᱵᱷᱤᱰᱤᱭᱳ ᱨᱮ ᱡᱟᱦᱟᱸ ᱵᱚᱱ ᱧᱮᱞ ᱠᱮᱫ, ᱱᱚᱣᱟ ᱫᱚ ᱯᱮᱭᱟ ᱥᱤᱢ ᱟᱨ ᱢᱤᱫᱴᱟᱝ ᱵᱚᱸᱜᱟ ᱫᱷᱟᱨ ᱵᱚᱫᱟ ᱵᱚ᱾ ᱟᱪᱪᱷᱟ, ᱯᱮᱭᱟ ᱥᱤᱢ ᱫᱚ ᱱᱟᱦᱟᱜ ᱪᱮᱫ ᱞᱮᱠᱟᱱ ᱠᱚ? ᱯᱮᱭᱟ ᱥᱤᱢ ᱫᱚ ᱱᱟᱦᱟᱜ ᱯᱩᱸᱰᱤ ᱥᱟᱺᱰᱤ, ᱟᱨᱟᱜ ᱥᱟᱺᱰᱤ ᱟᱨ ᱦᱮᱲᱟᱜ ᱠᱟᱞᱚᱴ᱾ ᱦᱮᱲᱟᱜ ᱠᱟᱞᱚᱴ, ᱱᱟᱯᱟᱭ ᱜᱮ᱾ ᱟᱨ ᱵᱚᱫᱟ ᱫᱚ ᱱᱟᱦᱟᱜ ᱪᱮᱫ ᱧᱩᱛᱩᱢ ᱛᱮᱵᱚ? ᱵᱚᱫᱟ ᱫᱚ ᱱᱟᱦᱟᱜ ᱱᱚᱣᱟ ᱵᱚᱸᱜᱟ ᱫᱷᱟᱨ ᱧᱩᱛᱩᱢ ᱛᱮᱠᱚ ᱮᱢᱟ᱾ ᱟᱪᱪᱷᱟ᱾ ᱟᱫᱚ ᱵᱚᱸᱜᱟ ᱫᱷᱟᱨ ᱫᱚ ᱱᱟᱦᱟᱜ ᱤᱱᱟᱹᱜ ᱜᱮ᱾ ᱟᱨ ᱚᱱᱟ ᱯᱚᱨᱮ ᱟᱨ ᱪᱮᱫ ᱠᱚ ᱚᱱᱟ ᱧᱩᱛᱩᱢ ᱛᱮ ᱟᱵᱚ ᱱᱩᱭ ᱟᱥᱟᱢᱤ ᱴᱷᱮᱱ ᱠᱷᱚᱱ ᱵᱚ ᱟᱹᱫᱟᱹᱭᱮᱭᱟ ᱪᱮ ᱤᱱᱟᱹ ᱨᱮᱜᱮ ᱱᱟᱦᱟᱜ ᱪᱟᱵᱟᱭᱮᱱᱟ? ᱵᱟᱝ, ᱚᱱᱟ ᱫᱚ ᱟᱹᱫᱟᱹᱭ ᱢᱮᱱᱟᱜ ᱟᱠᱟᱫ ᱜᱮᱭᱟ, ᱡᱚᱢ ᱛᱟᱞᱟ ᱠᱷᱟᱹᱥᱤ ᱢᱤᱫᱴᱟᱝ ᱮ ᱮᱢᱚᱜᱼᱟ᱾ ᱟᱪᱪᱷᱟ᱾ ᱤᱱᱟᱹ ᱥᱟᱶᱛᱮ ᱡᱟᱦᱟᱸ ᱜᱮ ᱱᱟᱜ ᱦᱚᱞᱚᱝ ᱠᱚ, ᱦᱚᱞᱚᱝ, ᱪᱟᱣᱞᱮ ᱪᱟᱨᱮᱡ, ᱯᱟᱛᱲᱟ ᱯᱷᱩᱲᱩᱜ᱾ ᱟᱪᱪᱷᱟ᱾ ᱥᱟᱶᱛᱮ ᱢᱤᱫ ᱢᱩᱲᱤ ᱪᱟᱣᱞᱮ, ᱱᱚᱝᱠᱟ ᱜᱮ ᱟᱨᱚ ᱡᱚᱢ ᱧᱩ ᱞᱟᱹᱜᱤᱫ ᱯᱷᱩᱲᱩᱜ ᱯᱟᱛᱲᱟ ᱠᱚ ᱟᱡ ᱮ ᱮᱢᱟ ᱵᱚᱱᱟ᱾ ᱟᱪᱪᱷᱟ᱾ ᱟᱨ ᱦᱳᱭ, ᱛᱟᱦᱚᱞᱮ ᱱᱚᱣᱟ ᱫᱚ ᱱᱟᱦᱟᱜ ᱪᱮᱫ ᱵᱚ ᱢᱮᱛᱟᱜ ᱠᱟᱱᱟ? ᱡᱚᱢ ᱵᱤᱴᱚᱞ? ᱡᱚᱢ ᱵᱤᱴᱚᱞ᱾ ᱟᱪᱪᱷᱟ, ᱱᱟᱯᱟᱭ ᱜᱮ᱾ ᱟᱫᱚ ᱦᱳᱭ, ᱟᱫᱚ ᱱᱚᱜᱼᱚᱭ ᱡᱮ ᱱᱟᱦᱟᱜ ᱟᱵᱚ ᱱᱚᱣᱟ ᱵᱚ ᱧᱮᱞ ᱠᱮᱫ ᱛᱟᱵᱚᱣᱟ, ᱱᱚᱣᱟ ᱠᱟᱹᱢᱤ ᱨᱮ ᱱᱟᱦᱟᱜ ᱱᱚᱜᱼᱚᱭ ᱱᱤᱛᱚᱜ ᱱᱟᱦᱟᱜ ᱱᱚᱜᱼᱚᱭ ᱪᱟᱣᱞᱮ ᱵᱚ ᱥᱚᱝᱮᱜᱼᱟ᱾ ᱪᱟᱣᱞᱮ ᱱᱟᱦᱟᱜ ᱠᱚ ᱥᱚᱝᱮᱜᱼᱟ ᱢᱚᱬᱮ ᱠᱚ ᱛᱟᱵᱚ᱾ ᱟᱫᱚ ᱪᱟᱣᱞᱮ ᱫᱚ ᱱᱟᱦᱟᱜ ᱛᱤᱱᱟᱹᱜ ᱵᱤᱱ ᱢᱮᱱ ᱠᱮᱫ ᱢᱟᱹᱡᱷᱤ ᱵᱟᱵᱟ? 20 ᱯᱟᱹᱭᱞᱟᱹ ᱵᱟᱝ? ᱦᱮᱸ, ᱟᱫᱚ ᱟᱨ ᱱᱟᱦᱟᱜ ᱡᱚᱢ ᱛᱟᱞᱟ ᱱᱟᱦᱟᱜ ᱠᱟᱹᱥᱤ ᱢᱤᱫᱴᱟᱝ᱾ ᱟᱪᱪᱷᱟ, ᱟᱪᱪᱷᱟ᱾ ᱦᱳᱭ, ᱟᱨ ᱱᱚᱣᱟ ᱨᱮ ᱟᱨ ᱡᱟᱦᱟᱱᱟᱜ ᱚᱱᱮ ᱪᱩᱨᱩᱡ ᱪᱟᱣᱞᱮ ᱠᱚ, ᱦᱚᱞᱚᱝ ᱠᱚ ᱟᱨ ᱦᱳᱭ, ᱠᱷᱟᱞᱟᱜ ᱦᱚᱞᱚᱝ ᱠᱚ ᱮᱢᱟᱱ ᱠᱚ, ᱚᱱᱟ ᱠᱚ ᱱᱟᱜ ᱟᱹᱥᱟᱹᱢᱤ ᱜᱮ ᱮᱢ ᱠᱮᱜᱼᱟ᱾ ᱟᱹᱥᱟᱹᱢᱤ ᱜᱮ᱾ ᱟᱪᱪᱷᱟ, ᱟᱪᱪᱷᱟ, ᱟᱪᱪᱷᱟ᱾ ᱟᱹᱰᱤ ᱱᱟᱯᱟᱭ᱾ ᱟᱫᱚ ᱱᱚᱜᱼᱚᱭ ᱱᱟᱦᱟᱜ ᱵᱚᱱ ᱧᱮᱞ ᱠᱮᱜᱼᱟ, ᱱᱚᱜᱼᱚᱭ ᱢᱟᱨᱟᱝ ᱵᱮᱞᱯᱟᱦᱟᱲᱤ ᱠᱷᱚᱱᱛᱚᱯᱤᱲ ᱨᱮᱭᱟᱜ ᱢᱟᱨᱟᱝ ᱵᱮᱞᱯᱟᱦᱟᱲᱤ ᱟᱹᱛᱩ ᱨᱮ ᱱᱚᱜᱼᱚᱭ ᱡᱮ ᱱᱟᱦᱟᱜ ᱡᱟᱦᱟᱸ ᱛᱟᱵᱚ ᱱᱚᱜᱼᱚᱭ ᱱᱟᱦᱟᱜ ᱡᱚᱢ ᱵᱤᱴᱟᱹᱞ ᱦᱩᱭ ᱞᱮᱱᱟ᱾ ᱟᱫᱚ ᱚᱱᱟ ᱡᱚᱢ ᱵᱤᱴᱟᱹᱞ ᱜᱮ ᱛᱮᱦᱮᱧᱟᱜ ᱱᱚᱜᱼᱚᱭ ᱵᱚ ᱢᱮᱱ ᱠᱟᱛᱷᱟ ᱨᱮ ᱱᱩᱠᱩ ᱡᱟᱦᱟᱸ ᱱᱟᱦᱟᱜ ᱠᱚ ᱟᱵᱚᱣᱟᱜ ᱥᱟᱶᱛᱟ ᱠᱷᱚᱱ ᱵᱚ, ᱦᱳᱭ, ᱥᱟᱨᱱᱟ ᱫᱷᱚᱨᱚᱢ ᱠᱷᱚᱱ ᱠᱚ ᱮᱴᱟᱜ ᱫᱷᱚᱨᱚᱢ ᱞᱮᱠᱟ ᱠᱚ ᱪᱟᱞᱟᱣ ᱞᱮᱱᱟ, ᱟᱨ ᱩᱱᱠᱩ ᱜᱮ ᱱᱟᱦᱟᱜ ᱟᱵᱚ ᱪᱮᱫ ᱞᱮᱠᱟᱛᱮ ᱠᱚ ᱦᱮᱡ ᱨᱩᱣᱟᱹᱲ ᱮᱱᱟ, ᱚᱱᱟ ᱜᱮ ᱱᱟᱦᱟᱜ ᱟᱵᱚ ᱵᱚ ᱧᱮᱞ ᱠᱮᱜᱼᱟ᱾ ᱟᱨ ᱚᱠᱟᱨᱮ ᱱᱚᱣᱟ ᱨᱮ ᱱᱟᱦᱟᱜ ᱡᱩᱫᱤ ᱜᱟᱱ ᱟᱠᱟᱱ ᱱᱟᱯᱟᱭ ᱠᱷᱟᱱ ᱢᱟ ᱟᱯᱮ ᱱᱟᱯᱟᱭ ᱯᱮ ᱠᱚᱢᱮᱱᱴᱟ ᱛᱟᱵᱚ, ᱟᱨ ᱡᱩᱫᱤ ᱚᱠᱟᱨᱮ ᱞᱮ ᱥᱮᱴᱮᱨ ᱟᱠᱟᱫ ᱵᱟᱠᱷᱟᱱ ᱞᱮ ᱵᱟᱹᱲᱛᱤ ᱟᱠᱟᱫ, ᱚᱱᱟ ᱞᱮᱠᱟ ᱟᱯᱮ ᱫᱤᱥᱟᱹ ᱯᱮ ᱮᱢᱟ ᱞᱮᱭᱟ᱾ ᱟᱨ ᱤᱱᱟᱹᱜ ᱜᱮ ᱱᱟᱦᱟᱜ ᱢᱮᱱ ᱠᱟᱛᱮ ᱟᱹᱞᱤᱧᱟᱜ ᱠᱟᱛᱷᱟ ᱫᱚᱞᱤᱧ ᱠᱮᱪᱮᱫ ᱠᱮᱜᱼᱟ᱾ ᱜᱚᱢᱠᱮ, ᱟᱹᱵᱤᱱᱟᱜ ᱩᱯᱨᱩᱢ ᱵᱤᱱ ᱮᱢ ᱧᱚᱜᱟ? ᱟᱹᱞᱤᱧᱟᱜ ᱩᱯᱨᱩᱢ ᱫᱚ ᱱᱟᱦᱟᱜ ᱧᱩᱛᱩᱢ ᱫᱚ ᱛᱟᱹᱞᱤᱧ ᱞᱚᱠᱷᱢᱚᱬ ᱴᱩᱰᱩ, ᱟᱹᱛᱩ ᱢᱟᱨᱟᱝ ᱵᱮᱞᱯᱟᱦᱟᱲᱤ᱾ ᱟᱪᱪᱷᱟ, ᱟᱫᱚ ᱱᱚᱜᱼᱚᱭ ᱡᱮ ᱛᱮᱦᱮᱧ ᱱᱚᱣᱟ ᱫᱚ ᱱᱟᱦᱟᱜ ᱟᱯᱮ ᱚᱲᱟᱜ ᱠᱟᱱ ᱜᱮᱭᱟ? ᱦᱳᱭ, ᱱᱚᱣᱟ ᱫᱚ ᱟᱞᱮ ᱚᱲᱟᱜ ᱠᱟᱱᱟ᱾ ᱟᱪᱪᱷᱟ, ᱟᱫᱚ ᱱᱚᱣᱟ ᱚᱲᱟᱜ ᱨᱮ ᱱᱟᱦᱟᱜ ᱟᱹᱰᱤ ᱦᱚᱲ ᱡᱟᱣᱨᱟᱜ ᱵᱚᱱ ᱧᱮᱞᱮᱫ ᱠᱚᱣᱟ, ᱛᱟᱨᱯᱚᱨᱮ ᱟᱹᱰᱤ ᱜᱟᱱ ᱠᱟᱹᱢᱤ ᱦᱚᱨᱟ ᱦᱩᱭᱩᱜ ᱠᱟᱱᱟ, ᱟᱫᱚ ᱱᱟᱦᱟᱜ ᱪᱮᱫ ᱱᱟᱦᱟᱜ ᱟᱹᱵᱤᱱ ᱵᱤᱱ ᱠᱟᱹᱴᱤᱡ ᱵᱤᱱ ᱞᱟᱹᱭ ᱵᱩᱴᱟᱹ ᱵᱚᱱᱟ? ᱠᱟᱹᱭ ᱧᱚᱜ ᱞᱟᱜ ᱫᱚ ᱱᱚᱣᱟ ᱫᱚ ᱡᱟᱹᱛᱤᱜ ᱠᱟᱱᱟ ᱱᱟᱦᱟᱜ ᱵᱚᱱ᱾ ᱦᱮᱸ᱾ ᱦᱮᱸ᱾ ᱟᱪᱪᱷᱟ, ᱟᱫᱚ ᱡᱟᱹᱛᱤ ᱱᱟᱦᱟᱜ ᱚᱠᱟ ᱞᱮᱠᱟ ᱵᱚ ᱡᱟᱹᱛᱤᱜ ᱠᱟᱱᱟ ᱱᱟᱦᱟᱜ ᱛᱟᱵᱚ? ᱱᱚᱣᱟ ᱫᱚ ᱱᱟᱦᱟᱜ ᱮᱴᱟᱜ ᱫᱷᱚᱨᱚᱢ ᱠᱷᱚᱡᱟᱜ ᱱᱟᱦᱟᱜ ᱟᱵᱚ ᱫᱷᱚᱨᱚᱢ ᱵᱚᱱ ᱦᱮᱡ ᱨᱩᱣᱟᱹᱲᱚᱜ ᱠᱟᱱᱟ᱾ ᱦᱳᱭ, ᱢᱟᱱᱮ, ᱦᱳᱭ, ᱮᱴᱟᱜ ᱫᱷᱚᱨᱚᱢ ᱫᱚ ᱱᱟᱦᱟᱜ ᱪᱮᱫ ᱞᱮᱠᱟ ᱵᱚᱱ ᱢᱮᱱᱟ, ᱵᱟᱝᱟ, ᱦᱳᱭ, ᱢᱟᱱᱮ, ᱮᱴᱟᱜ ᱡᱟᱹᱛᱤ ᱨᱤᱱ ᱦᱳᱭ, ᱵᱟᱹᱦᱩ ᱵᱚᱱ ᱠᱩᱲᱤ ᱥᱟᱞᱟᱜ, ᱦᱳᱭ, ᱟᱪᱪᱷᱟ, ᱚᱱᱠᱟ ᱢᱟ ᱢᱮᱱᱠᱮ ᱛᱟᱲᱟᱢ ᱛᱟᱲᱟᱢ ᱛᱮ ᱛᱟᱲᱟᱢ ᱵᱤᱥᱛᱤ ᱜᱚᱫᱚᱜ ᱠᱟᱱ ᱜᱮᱭᱟ᱾ ᱦᱳᱭ, ᱟᱫᱚ ᱚᱱᱟ ᱢᱮᱱᱛᱮ ᱫᱚ ᱱᱟᱦᱟᱜ ᱱᱚᱣᱟ ᱫᱚ ᱟᱹᱵᱤᱱ ᱡᱟᱦᱟᱸ ᱟᱵᱚ ᱥᱟᱱᱛᱟᱲ ᱥᱚᱢᱟᱡᱽ ᱨᱮ ᱢᱮᱱᱟᱜᱼᱟ ᱱᱟᱦᱟᱜ, ᱚᱱᱟ ᱵᱚᱱ ᱞᱟᱹᱭ ᱮᱫᱟ᱾ ᱟᱪᱪᱷᱟ, ᱦᱳᱭ, ᱚᱱᱟ ᱫᱚ ᱱᱟᱦᱟᱜ ᱥᱚᱢᱟᱡᱽ ᱨᱮᱭᱟᱜ ᱞᱮᱠ ᱠᱟᱱᱟ᱾ ᱞᱮᱠ ᱠᱟᱱᱟ᱾ ᱟᱫᱚ ᱡᱮᱦᱮᱛᱩ ᱱᱟᱦᱟᱜ ᱟᱹᱵᱤᱱ ᱢᱟ ᱱᱟᱥᱮᱱᱟᱜ ᱵᱤᱱ, ᱦᱳᱭ, ᱛᱟᱲᱟᱢ ᱵᱤᱥᱛᱤ ᱞᱟᱜᱼᱟ᱾ ᱟᱫᱚ ᱮᱱᱠᱷᱟᱱ ᱱᱚᱣᱟ ᱫᱚ ᱱᱟᱦᱟᱜ ᱟᱹᱵᱤᱱᱟᱜ ᱠᱩᱥᱤ ᱢᱚᱱ ᱛᱮᱜᱮ ᱵᱤᱱ ᱮᱢᱚᱜ ᱠᱟᱱᱟ, ᱪᱮ ᱯᱟᱪᱷᱮ ᱢᱟᱹᱡᱷᱤ ᱢᱚᱬᱮ ᱦᱚᱲ ᱠᱚᱠᱚ ᱵᱚᱲᱦᱮᱭᱮᱫ ᱵᱤᱱᱟ? ᱵᱟᱝᱜᱮ, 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 ᱟᱹᱞᱤᱧᱟᱜ ᱠᱩᱥᱤ ᱢᱚᱱ ᱛᱮᱜᱮ ᱱᱚᱣᱟ᱾ ᱟᱪᱪᱷᱟ, ᱦᱳᱭ, ᱢᱟᱱᱮ ᱟᱵᱚ ᱥᱟᱶᱛᱟ ᱛᱟᱞᱟᱛᱮ ᱦᱤᱡᱩᱜ ᱥᱟᱱᱟᱭᱮᱫ ᱵᱤᱱᱟ᱾ ᱦᱤᱡᱩᱜ ᱥᱟᱱᱟᱭᱮᱫ ᱞᱤᱧᱟ, ᱢᱟᱹᱡᱷᱤ ᱞᱤᱧ ᱞᱟᱹᱭ ᱠᱮᱫᱟ ᱡᱮ ᱱᱚᱝᱠᱟ ᱱᱚᱝᱠᱟ ᱪᱮᱫ ᱪᱮᱫ ᱠᱚ ᱫᱚᱨᱠᱟᱨ, ᱞᱟᱹᱭ ᱟᱹᱞᱤᱧ, ᱡᱚᱜᱟᱲ ᱟᱹᱞᱤᱧ᱾ ᱟᱪᱪᱷᱟ, ᱟᱹᱰᱤ ᱱᱟᱯᱟᱭ᱾ ᱱᱚᱜᱼᱚ ᱱᱚᱝᱠᱟ ᱜᱮ ᱛᱟᱵᱚ᱾ ᱟᱫᱚ ᱟᱵᱚ ᱟᱨ ᱡᱟᱦᱟᱸᱭ ᱠᱚᱦᱚᱸ ᱢᱮᱱᱟᱜ ᱵᱚᱱᱟ ᱛᱟᱵᱚ, ᱱᱚᱝᱠᱟ ᱜᱮ ᱱᱟᱦᱟᱜ ᱚᱠᱟ ᱠᱚᱨᱮ ᱡᱩᱫᱤ ᱱᱚᱝᱠᱟᱱ ᱵᱟᱹᱲᱤᱡ ᱵᱮᱵᱟᱹᱲᱤᱡ ᱠᱚ ᱦᱩᱭ ᱟᱠᱟᱱᱟ ᱥᱟᱶᱛᱟ ᱛᱟᱞᱟᱨᱮ, ᱱᱚᱝᱠᱟ ᱡᱩᱫᱤ ᱚᱠᱚᱭ ᱠᱚᱠᱚ ᱠᱷᱚᱡᱚᱜᱚᱜᱼᱟ ᱟᱨᱦᱚᱸ ᱟᱵᱚ ᱢᱮᱱ ᱠᱟᱛᱷᱟ ᱨᱮ ᱦᱳᱭ ᱦᱤᱡᱩᱜ ᱞᱟᱹᱜᱤᱫ ᱛᱮ, ᱚᱱᱠᱟ ᱵᱚ ᱠᱟᱹᱢᱤᱭᱟ᱾ ᱟᱨ ᱚᱠᱟ ᱱᱟᱦᱟᱜ ᱜᱟᱱᱚᱜ ᱠᱟᱱᱟ ᱵᱟᱭ ᱜᱟᱱᱚᱜ ᱠᱟᱱᱟ, ᱚᱱᱟ ᱠᱚᱫᱚ ᱱᱟᱦᱟᱜ ᱠᱚᱢᱮᱱᱴ ᱛᱮᱯᱮ ᱵᱟᱲᱟᱭ ᱦᱚᱪᱚ ᱵᱚᱱ ᱛᱟᱵᱚᱱᱟ᱾